ᱚᱱᱟ ᱢᱮᱱᱛᱮ ᱱᱚᱣᱟ ᱚᱞᱪᱤᱠᱤ ᱵᱳᱭ ᱱᱤᱭᱟᱹ ᱫᱷᱟᱣ ᱤᱧ ᱟᱹᱜᱩ ᱛᱚᱨᱟ ᱞᱮᱫᱼᱟ, ᱟᱹᱰᱤ ᱰᱷᱮᱨ ᱢᱮᱱᱟᱜ ᱜᱮᱭᱟ ᱤᱧ ᱴᱷᱮᱱ᱾ ᱛᱚ ᱱᱚᱣᱟ ᱢᱤᱫᱴᱟᱝ ᱱᱩᱭᱤᱧ ᱮᱢᱟᱭ ᱠᱟᱱᱟ, ᱡᱟᱦᱟᱸ ᱱᱚᱰᱮ ᱫᱷᱚᱨᱚ ᱚᱠᱚᱭ ᱪᱚ ᱦᱮᱡ ᱞᱮᱱᱟ ᱢᱤᱫᱴᱟᱝ ᱪᱮᱫ ᱪᱚ ᱚᱴᱟᱝᱚᱜ ᱠᱟᱱ ᱛᱟᱦᱮᱸᱫ ᱪᱚᱴ ᱨᱮ, ᱩᱱᱠᱩ ᱫᱚ ᱵᱟᱠᱚ ᱵᱟᱲᱟᱭᱟ ᱠᱤ ᱰᱨᱳᱱ ᱫᱚ ᱪᱮᱫ ᱠᱟᱱᱟ᱾ ᱚᱸᱰᱮ ᱢᱟ ᱤᱞᱮᱠᱴᱨᱤᱥᱤᱴᱤ ᱵᱟᱹᱱᱩᱜ ᱟᱹᱱᱤᱡ, ᱯᱷᱳᱱ ᱦᱚᱸ ᱵᱟᱹᱱᱩᱜ ᱟᱹᱱᱤᱡ, ᱩᱱᱠᱩ ᱫᱚ ᱯᱩᱨᱟᱹ ᱥᱚᱠ, ᱜᱚᱴᱟ ᱟᱹᱛᱩ ᱯᱟᱲᱟ ᱯᱩᱨᱟᱹ ᱱᱚᱣᱟ ᱟᱹᱛᱩ ᱨᱮᱱ ᱵᱟᱹᱦᱩ ᱠᱩᱲᱤ ᱠᱚ ᱦᱟᱱᱟ ᱟᱹᱛᱩ ᱥᱮᱱ ᱠᱟᱛᱮ ᱯᱩᱨᱟᱹ ᱠᱟᱞᱠᱟᱞᱟᱜ ᱠᱟᱱᱟ ᱠᱚ᱾ ᱱᱤᱛᱚᱜ ᱠᱚ ᱢᱮᱱᱟ ᱚᱱᱩᱯᱚᱢᱟ ᱨᱮᱫᱚ ᱵᱚᱸᱜᱟᱭᱮᱫᱼᱟ ᱱᱚᱛᱮ ᱨᱮ᱾ ᱤᱧ ᱡᱚᱠᱷᱚᱱ ᱞᱟᱥᱴ ᱴᱟᱭᱤᱢ ᱤᱧ ᱦᱮᱡ ᱞᱮᱱᱟ ᱱᱚᱰᱮ ᱚᱱᱩᱯᱚᱢᱟ ᱴᱷᱮᱱ, ᱱᱚᱣᱟ ᱚᱲᱟᱜ ᱨᱤᱧ ᱛᱟᱦᱮᱸ ᱞᱮᱱᱟ᱾ ᱱᱚᱣᱟ ᱫᱚ ᱡᱟᱹᱯᱩᱫ ᱵᱟᱠᱷᱨᱟ ᱛᱮ ᱨᱟᱹᱯᱩᱫ ᱟᱠᱟᱱᱟ ᱯᱩᱨᱟᱹ, ᱵᱷᱤᱛᱨᱤ ᱠᱚ ᱪᱮᱫ ᱪᱤᱠᱟᱹ ᱟᱠᱟᱱᱟ ᱪᱚ ᱵᱟᱹᱧ ᱵᱚᱞᱚ ᱟᱠᱟᱱᱟ, ᱱᱩᱭᱮ ᱞᱟᱹᱭᱟᱹᱧ ᱠᱟᱱᱟ᱾ ᱛᱚ ᱚᱱᱟ ᱠᱷᱟᱹᱛᱤᱨ ᱦᱟᱱᱟ ᱯᱟᱥᱴᱟ ᱨᱤᱧ ᱛᱟᱦᱮᱱ ᱠᱟᱱᱟ, ᱚᱱᱟ ᱚᱲᱟᱜ ᱦᱚᱸ ᱱᱟᱦᱟᱜ ᱤᱧ ᱫᱮᱠᱷᱟᱣ ᱟᱯᱮᱭᱟ᱾ ᱟᱨ ᱢᱟᱲᱟᱝ ᱫᱷᱟᱣ ᱫᱚ ᱱᱚᱣᱟ ᱛᱟᱭᱚᱢ ᱥᱮᱫ ᱠᱚᱨᱮ ᱪᱟᱥ ᱞᱮᱜᱼᱟᱭ ᱢᱟᱠᱟ, ᱚᱱᱟ ᱪᱮᱫ ᱡᱚᱱᱰᱨᱟ ᱠᱚ ᱪᱟᱥ, ᱡᱚᱱᱰᱨᱟ ᱠᱚ ᱪᱟᱥ ᱞᱮᱜᱼᱟ, ᱛᱚ ᱚᱱᱟ ᱠᱷᱟᱹᱛᱤᱨ ᱛᱮ ᱩᱱᱟᱹᱜ ᱱᱟᱯᱟᱭ ᱵᱷᱤᱭᱩ ᱵᱟᱭ ᱧᱮᱞᱚᱜ ᱠᱟᱱ ᱛᱟᱦᱮᱸᱫ᱾ ᱛᱮᱦᱮᱧ ᱫᱚ ᱯᱩᱨᱟᱹ ᱠᱷᱟᱹᱞᱤ ᱠᱷᱟᱹᱞᱤ ᱜᱮᱭᱟ, ᱜᱚᱴᱟ ᱯᱟᱲᱟ ᱜᱮ ᱪᱟᱥ ᱵᱟᱹᱱᱩᱜ ᱟᱹᱱᱤᱡ, ᱦᱟᱱᱟ ᱯᱟᱥᱴᱟ ᱚᱲᱟᱜ ᱠᱚ ᱧᱮᱞᱚᱜ ᱠᱟᱱᱟ᱾ ᱛᱚ ᱱᱚᱰᱮᱱᱟᱜ ᱰᱨᱳᱱ ᱥᱚᱴ ᱮᱱᱡᱚᱭ ᱯᱮ, ᱟᱹᱰᱤ ᱱᱟᱯᱟᱭ ᱱᱚᱰᱮ ᱞᱮᱱᱰᱥᱠᱮᱯ ᱢᱮᱱᱟᱜᱼᱟ, ᱯᱩᱨᱟᱹ ᱜᱨᱤᱱ ᱜᱨᱤᱱ᱾ ᱛᱟᱨᱯᱚᱨᱮ ᱱᱟᱦᱟᱜ ᱢᱟᱲᱟᱝ ᱥᱮᱫ ᱵᱚᱱ ᱨᱚᱯᱚᱲᱟ᱾ ᱟᱨ ᱦᱟᱱᱟ ᱚᱲᱟᱜ ᱦᱚᱸ ᱱᱟᱦᱟᱜ ᱤᱧ ᱫᱮᱠᱷᱟᱣ ᱟᱯᱮᱭᱟ, ᱯᱩᱨᱟᱹ ᱱᱚᱝᱠᱟᱛᱮ ᱯᱩᱨᱟᱹ ᱟᱹᱰᱤ ᱪᱚᱨᱚᱠ ᱱᱤᱛᱚᱜ ᱧᱮᱞᱚᱜ ᱠᱟᱱᱟ᱾ ᱛᱚ ᱢᱟᱲᱟᱝ ᱰᱨᱳᱱ ᱥᱚᱴ ᱮᱱᱡᱚᱭ ᱯᱮ᱾ ᱪᱚᱞᱚ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱰᱨᱳᱱ ᱥᱚᱴ ᱤᱧ ᱤᱫᱤ ᱠᱮᱜᱼᱟ, ᱡᱟᱦᱟᱸ ᱠᱤ ᱟᱹᱰᱤ ᱱᱟᱯᱟᱭ ᱧᱮᱞᱚᱜ ᱠᱟᱱ ᱛᱟᱦᱮᱸᱫ᱾ ᱵᱟᱴ ᱚᱸᱰᱮ ᱢᱤᱫᱴᱟᱝ ᱚᱲᱟᱜ ᱢᱮᱱᱟᱜᱼᱟ, ᱡᱟᱦᱟᱸ ᱴᱷᱮᱱ ᱱᱚᱜᱼᱚ ᱱᱚᱰᱮ ᱧᱮᱞ ᱯᱮ, ᱚᱱᱮ ᱚᱸᱰᱮ, ᱚᱱᱮ ᱚᱱᱟ ᱚᱲᱟᱜ ᱪᱚᱴ ᱨᱤᱧ ᱚᱴᱟᱝ ᱮᱫ ᱛᱟᱦᱮᱸᱫ, ᱚᱱᱮ ᱚᱸᱰᱮ, ᱱᱚᱣᱟ ᱚᱲᱟᱜ ᱪᱚᱴ ᱨᱮ᱾ ᱵᱷᱟᱭ, ᱚᱱᱟ ᱟᱹᱛᱩ ᱨᱤᱱ ᱦᱚᱲ ᱡᱚᱛᱚ ᱦᱚᱲ ᱠᱚ ᱵᱮᱨᱮᱫ ᱠᱟᱛᱮ ᱠᱚ ᱯᱩᱨᱟᱹ ᱟᱹᱛᱩ ᱜᱚᱴᱟ ᱠᱚ ᱦᱟᱞᱞᱟ ᱟᱠᱟᱫ, ᱚᱠᱚᱭ ᱪᱚ ᱦᱮᱡ ᱞᱮᱱᱟ ᱢᱤᱫᱴᱟᱝ ᱪᱮᱫ ᱪᱚ ᱚᱴᱟᱝᱚᱜ ᱠᱟᱱ ᱛᱟᱦᱮᱸᱫ ᱪᱚᱴ ᱨᱮ᱾ ᱩᱱᱠᱩ ᱫᱚ ᱵᱟᱠᱚ ᱵᱟᱲᱟᱭᱟ ᱠᱤ ᱰᱨᱳᱱ ᱫᱚ ᱪᱮᱫ ᱠᱟᱱᱟ᱾ ᱚᱸᱰᱮ ᱢᱟ ᱤᱞᱮᱠᱴᱨᱤᱥᱤᱴᱤ ᱵᱟᱹᱱᱩᱜ ᱟᱹᱱᱤᱡ, ᱯᱷᱳᱱ ᱦᱚᱸ ᱵᱟᱹᱱᱩᱜ ᱟᱹᱱᱤᱡ, ᱩᱱᱠᱩ ᱫᱚ ᱯᱩᱨᱟᱹ ᱥᱚᱠ, ᱜᱚᱴᱟ ᱟᱹᱛᱩ ᱯᱟᱲᱟ ᱯᱩᱨᱟᱹ ᱱᱚᱣᱟ ᱟᱹᱛᱩ ᱨᱤᱱ ᱵᱟᱹᱦᱩ ᱠᱩᱲᱤ ᱠᱚ ᱦᱟᱱᱟ ᱟᱹᱛᱩ ᱥᱮᱱ ᱠᱟᱛᱮ ᱯᱩᱨᱟᱹ ᱠᱟᱞᱠᱟᱞᱟᱜ ᱠᱟᱱᱟ ᱠᱚ᱾ ᱱᱤᱛᱚᱜ ᱠᱚ ᱢᱮᱱᱟ ᱚᱱᱩᱯᱚᱢᱟ ᱨᱮᱫᱚ ᱵᱚᱸᱜᱟᱭᱮᱫᱼᱟ ᱱᱚᱛᱮ ᱨᱮ᱾ ᱮᱢᱱᱤ ᱨᱮᱦᱚᱸ ᱫᱷᱚᱨᱚ ᱤᱱᱰᱤᱭᱟ ᱨᱮᱭᱟᱜ ᱡᱟᱦᱟᱸ ᱥᱤᱨᱤᱭᱟᱞ ᱠᱚ ᱧᱮᱞ ᱠᱟᱛᱮ ᱤᱱᱰᱤᱭᱟᱱ ᱪᱮᱛᱟᱱ ᱨᱮ ᱯᱩᱨᱟᱹ ᱢᱟᱱᱮ ᱟᱠᱚᱣᱟᱜ ᱫᱚ ᱢᱟᱱᱮ ᱵᱷᱮᱜᱟᱨ ᱪᱤᱱᱛᱟᱹ ᱫᱷᱟᱨᱟ ᱢᱮᱱᱟᱜᱼᱟ᱾ ᱱᱩᱠᱩ ᱫᱚ ᱵᱚᱸᱜᱟ ᱵᱩᱨᱩ ᱟᱹᱰᱤ ᱜᱟᱱ ᱠᱚ ᱵᱟᱲᱟᱭᱟ, ᱠᱩᱲᱤ ᱠᱚ ᱛᱟᱠᱚ ᱠᱚ ᱵᱤᱧᱚᱜᱼᱟ, ᱪᱤᱠᱟᱹᱜ ᱟᱠᱚ, ᱥᱤᱨᱤᱭᱟᱞ ᱠᱚᱨᱮ ᱠᱚ, ᱢᱩᱵᱷᱤ ᱠᱚᱨᱮ ᱠᱚ ᱧᱮᱞ ᱟᱠᱟᱫᱼᱟ ᱥᱮ, ᱠᱤ ᱵᱤᱧᱚᱜᱼᱟ ᱠᱚ, ᱵᱷᱩᱛᱚᱜᱼᱟ ᱠᱚ, ᱩᱱᱠᱩᱣᱟᱜ ᱫᱚ ᱢᱮᱱᱴᱟᱞᱤᱴᱤ ᱚᱱᱠᱟ ᱜᱮ ᱢᱮᱱᱟᱜᱼᱟ᱾ ᱤᱱᱰᱤᱭᱟᱱ ᱦᱚᱲ ᱫᱚ ᱱᱚᱝᱠᱟᱱ ᱜᱮᱭᱟ ᱠᱚ᱾ ᱛᱚ ᱱᱚᱜᱼᱚ ᱱᱟ ᱠᱷᱟᱹᱛᱤᱨ ᱩᱱᱠᱩ ᱫᱚ ᱯᱩᱨᱟᱹ ᱱᱤᱛᱚᱜ ᱵᱚᱛᱚᱨ ᱨᱮᱠᱚ ᱛᱟᱦᱮᱸ ᱨᱮᱱᱟᱜ ᱛᱮᱦᱮᱧ ᱫᱤᱱ ᱜᱚᱴᱟ ᱰᱤᱥᱠᱟᱥᱚᱱ ᱥᱮᱱᱚᱜᱼᱟ, ᱪᱮᱫ ᱦᱮᱡ ᱞᱮᱱᱟ᱾ ᱟᱠᱚ ᱰᱟᱹᱝᱨᱤ ᱜᱚᱲᱟ ᱪᱮᱛᱟᱱ ᱠᱚᱨᱮ ᱚᱴᱟᱝ ᱵᱟᱲᱟ ᱠᱮᱜᱼᱟ, ᱚᱲᱟᱜ ᱪᱮᱛᱟᱱ ᱠᱚᱨᱮ, ᱩᱱᱠᱩ ᱠᱚ ᱢᱮᱱᱟ, "ᱪᱮᱫ ᱦᱮᱡ ᱞᱮᱱᱟ ᱟᱞᱮ ᱰᱟᱹᱝᱨᱤ ᱜᱚᱲᱟ?" ᱩᱱᱤ ᱞᱟᱹᱭ ᱯᱩᱨᱟᱹ ᱢᱤᱫᱴᱟᱝ ᱵᱟᱹᱦᱩ ᱠᱩᱲᱤ ᱱᱚᱣᱟ ᱟᱹᱛᱩ ᱠᱷᱚᱱ ᱦᱟᱱᱟ ᱟᱹᱛᱩ ᱥᱮᱱ ᱠᱟᱛᱮ ᱞᱟᱹᱭ ᱟᱠᱚ ᱠᱟᱱᱟᱭ᱾ ᱯᱩᱨᱟᱹ ᱯᱷᱟᱱᱤ ᱥᱤᱱ ᱦᱩᱭᱱᱟ᱾ ᱱᱚᱣᱟ ᱫᱚ ᱪᱮᱫ ᱮᱢ ᱵᱮᱱᱟᱣᱟ? ᱱᱚᱣᱟ ᱫᱚ ᱦᱳᱴᱮᱞ ᱤᱧ ᱵᱮᱱᱟᱣᱟ, ᱢᱟᱱᱮ ᱠᱮᱱᱴᱤᱱ ᱞᱮᱠᱟ᱾ ᱱᱚᱣᱟ ᱥᱠᱩᱞ ᱨᱮᱱᱟᱜ ᱡᱚᱛᱚ ᱠᱷᱚᱱ ᱢᱟᱨᱟᱝ ᱯᱨᱚᱵᱞᱮᱢ ᱦᱩᱭᱩᱜ ᱠᱟᱱᱟ ᱡᱮ ᱜᱤᱫᱽᱨᱟᱹ ᱡᱚᱢᱟᱜ ᱵᱟᱝ ᱠᱚ ᱧᱟᱢᱟ᱾ ᱡᱮᱢᱚᱱ ᱞᱟᱧᱪ ᱟᱣᱟᱨ ᱨᱮ ᱪᱮᱫ ᱦᱚᱸ ᱩᱱᱠᱩ ᱞᱟᱹᱜᱤᱫ ᱡᱚᱢᱟᱜ ᱵᱟᱹᱱᱩᱜᱼᱟ, ᱱᱚᱝᱠᱟ ᱡᱟᱦᱟᱱᱟᱜ ᱥᱚᱯ ᱦᱚᱸ ᱵᱟᱹᱱᱩᱜᱼᱟ ᱦᱩᱰᱤᱧ ᱢᱟᱨᱟ ᱡᱮ ᱵᱤᱥᱠᱩᱴ ᱠᱚ ᱥᱮ ᱪᱚᱠᱞᱮᱴ ᱠᱚᱠᱚ ᱡᱚᱢ ᱫᱟᱲᱮᱭᱟᱜᱼᱟ, ᱱᱚᱝᱠᱟ ᱦᱚᱸ ᱵᱟᱹᱱᱩᱜᱼᱟ᱾ ᱥᱳ ᱱᱚᱸᱰᱮ ᱫᱚᱧ ᱰᱤᱥᱟᱭᱤᱰ ᱠᱟᱫᱟ ᱡᱮ ᱤᱧ ᱯᱞᱮᱴ ᱤᱧ ᱵᱮᱱᱟᱣᱟ, ᱫᱟᱠᱟ ᱚᱨ ᱢᱮᱵᱤ ᱟᱞᱩ ᱥᱚᱵᱽᱡᱤ ᱥᱮ ᱡᱟᱦᱟᱱᱟᱜ ᱜᱮ, 20 ᱥᱤᱞᱤᱝ, 20 ᱥᱤᱞᱤᱝ ᱨᱮᱱᱟᱜ ᱡᱚᱢᱟᱜ ᱤᱧ ᱵᱮᱵᱚᱥᱛᱷᱟᱭᱟ ᱱᱚᱸᱰᱮ ᱜᱤᱫᱽᱨᱟᱹ ᱞᱟᱹᱜᱤᱫ᱾ ᱥᱳ ᱤᱡ ᱯᱚᱥᱤᱵᱚᱞ 20 ᱥᱤᱞᱤᱝ ᱛᱮ ᱡᱚᱢᱟᱜ ᱮᱢ ᱠᱚᱨᱟᱣ ᱫᱟᱲᱮᱭᱟᱜᱼᱟ? ᱠᱚᱨᱟᱣᱟᱹᱧ᱾ ᱱᱚᱣᱟ ᱫᱚ ᱠᱚᱱᱴᱨᱤᱵᱤᱭᱩᱥᱚᱱ ᱟᱨᱠᱤ ᱱᱚᱣᱟ ᱠᱚᱢᱤᱭᱩᱱᱤᱴᱤ ᱨᱮ, ᱡᱮ ᱩᱱᱠᱩ ᱱᱤᱭᱩᱴᱨᱤᱥᱚᱱ ᱮᱢᱚᱜ ᱞᱟᱹᱜᱤᱫ ᱟᱨᱠᱤ᱾ ᱵᱟᱴ it's okay, 20 ᱥᱤᱞᱤᱝ ᱢᱟᱱᱮ ᱤᱱᱰᱤᱭᱟᱱ ᱨᱩᱯᱤᱥ ᱛᱮ 15 ᱴᱟᱠᱟ ᱜᱟᱱ ᱦᱩᱭᱩᱜᱼᱟ᱾ 15 ᱴᱟᱠᱟ, no problem, I think manage ᱫᱟᱲᱮᱭᱟᱜ ᱟᱹᱧ᱾ ᱚᱱᱠᱟ ᱦᱤᱥᱟᱹᱵ ᱛᱮᱜᱮ ᱤᱧ ᱫᱚ ᱤᱥᱤᱱᱟᱹᱧ ᱦᱟᱸᱜ᱾ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ ᱱᱚᱰᱮ? ᱱᱚᱰᱮ ᱟᱨᱟᱣᱩᱱᱰ, I think, 1500 total. Total? 1500᱾ ᱩᱱᱟᱹᱜ ᱜᱤᱫᱽᱨᱟᱹ? ᱦᱮᱸ, ᱪᱮᱫᱟᱜ ᱥᱮ ᱱᱟᱣᱟ ᱱᱤᱛᱚᱜ ᱥᱮᱠᱮᱱᱰᱟᱨᱤ ᱥᱠᱩᱞ ᱦᱚᱸ ᱱᱤᱛᱚᱜ ᱥᱴᱟᱨᱴ ᱟᱠᱟᱱᱟ᱾ ᱥᱴᱟᱨᱴ ᱟᱠᱟᱱᱟ, ᱳᱠᱮ᱾ ᱱᱚᱣᱟ ᱫᱚ ᱯᱩᱨᱟᱹ ᱡᱟᱹᱯᱩᱫ ᱠᱷᱟᱹᱛᱤᱨ ᱛᱮ ᱯᱩᱨᱟᱹ ᱫᱟᱜ ᱛᱮ ᱪᱮᱫ ᱞᱮᱠᱟ ᱪᱟᱵᱟ ᱟᱠᱟᱱᱟ᱾ ᱱᱚᱣᱟ ᱱᱤᱛᱚᱜ ᱦᱚᱸᱜᱼᱚᱭ ᱦᱟᱥᱟ ᱱᱟᱭ ᱛᱷᱚᱯᱨᱟᱢ ᱟᱠᱟᱫᱟᱹᱧ ᱱᱤᱛᱚᱜ᱾ ᱱᱚᱣᱟ ᱯᱨᱤᱯᱟᱨᱮᱥᱚᱱ ᱤᱧ ᱠᱚᱨᱟᱣ ᱮᱫᱟ ᱱᱤᱛᱚᱜ᱾ ᱱᱚᱰᱮ ᱫᱚ ᱠᱮᱱᱴᱤᱱ ᱵᱮᱱᱟᱣ ᱞᱟᱹᱜᱤᱫ᱾ ᱢᱤᱫ ᱡᱟᱭᱜᱟ ᱨᱮᱫᱚᱧ ᱤᱥᱤᱱᱟ, ᱱᱚᱣᱟ ᱨᱮᱫᱚᱧ ᱤᱥᱤᱱᱟ, ᱱᱚᱰᱮ ᱫᱚ ᱡᱚᱢᱟ ᱠᱚ ᱫᱩᱲᱩᱵ ᱠᱟᱛᱮ, ᱴᱮᱵᱩᱞ ᱠᱚ ᱱᱟᱦᱟᱜ ᱢᱮᱱᱟᱜᱼᱟ᱾ ᱢᱟᱭ ᱞᱟᱹᱭᱮᱜᱼᱟ, ᱱᱚᱣᱟ ᱡᱟᱦᱟᱸ ᱵᱟᱦᱟ ᱯᱮ ᱧᱮᱞᱮᱜᱼᱟ, ᱱᱚᱣᱟ ᱫᱚ 4-5 ᱢᱟᱹᱦᱱᱟᱹ ᱫᱷᱟᱹᱵᱤᱡ ᱱᱚᱝᱠᱟ ᱜᱮ ᱯᱷᱩᱴᱟᱹᱣ ᱠᱟᱛᱮ ᱛᱟᱦᱮᱸ ᱠᱚᱜᱼᱟ, ᱵᱟᱭ ᱜᱚᱥᱚᱜᱼᱟ, ᱵᱟᱝ? ᱵᱟᱭ ᱜᱚᱥᱚᱜᱼᱟ, ᱦᱮᱸ, ᱱᱚᱝᱠᱟ ᱜᱮ ᱛᱟᱦᱮᱱᱟ᱾ ᱪᱚᱞᱚ, ᱱᱤᱛᱚᱝ ᱫᱚ ᱚᱲᱟᱜ ᱛᱤᱧ ᱥᱮᱱ ᱞᱮᱱ ᱜᱮ, ᱡᱚᱢ ᱵᱟᱲᱟ ᱠᱟᱛᱮᱧ ᱚᱰᱚᱠᱚᱜᱼᱟ᱾ ᱱᱚᱣᱟ ᱚᱲᱟᱜ ᱨᱮᱜᱤᱧ ᱛᱟᱦᱮᱸ ᱞᱮᱱᱟ, ᱱᱚᱰᱮ ᱛᱤᱧ ᱵᱮᱰ ᱛᱟᱦᱮᱸ ᱞᱮᱱᱟ, ᱟᱨ ᱱᱚᱰᱮ ᱡᱟᱹᱯᱤᱫ ᱞᱮᱜᱼᱟᱹᱧ ᱧᱤᱫᱟᱹ, ᱱᱚᱰᱮᱧ ᱠᱟᱹᱢᱤ ᱵᱟᱲᱟᱭᱮᱫ ᱛᱟᱦᱮᱱ, ᱮᱰᱤᱴᱤᱝ ᱡᱟᱦᱟᱸ ᱛᱤᱱᱟᱹᱜ ᱠᱟᱹᱢᱤ ᱛᱤᱧ, ᱮᱰᱤᱴᱤᱝ ᱠᱮᱜᱼᱟᱹᱧ᱾ ᱟᱨ ᱱᱚᱣᱟ ᱫᱚ, ᱢᱟᱥᱮ, ᱱᱚᱣᱟ ᱚᱲᱟᱜ ᱫᱚ ᱞᱟᱥᱴ ᱴᱟᱭᱤᱢ ᱤᱧ ᱫᱮᱠᱷᱟᱣ ᱟᱠᱟᱫ ᱯᱮᱭᱟ᱾ ᱟᱨ ᱰᱨᱳᱱ ᱤᱧ ᱚᱴᱟᱝ ᱮᱫ ᱛᱟᱦᱮᱸᱫ, ᱵᱟᱭ ᱞᱟᱹᱜᱤᱫ ᱤᱧᱟᱹ ᱛᱚ᱾ ᱟᱨ ᱱᱚᱣᱟ ᱡᱚᱛᱚ ᱯᱨᱤᱯᱮᱭᱟᱨ ᱠᱟᱛᱮ, ᱟᱨᱮᱧᱡᱽ ᱤᱭᱟᱹ ᱠᱟᱛᱮ, ᱵᱟᱭ ᱵᱟᱲᱟ ᱠᱟᱛᱮ ᱚᱰᱚᱠᱚᱜ ᱟᱹᱧ ᱦᱟᱸᱜ ᱡᱚᱢ ᱵᱟᱲᱟ ᱠᱟᱛᱮ᱾ ᱛᱚ ᱫᱮᱞᱟ ᱵᱚᱱ᱾ ᱮᱠᱪᱩᱭᱮᱞᱤ ᱱᱚᱰᱮ ᱡᱚᱢᱟᱜ ᱛᱤᱧ ᱢᱮᱱᱟᱜᱼᱟ, ᱱᱚᱣᱟ ᱫᱚ ᱫᱟᱠᱟ ᱢᱮᱱᱟᱜᱼᱟ, ᱟᱹᱞᱩ ᱵᱷᱟᱡᱟ, ᱟᱨ ᱱᱚᱣᱟ ᱫᱚ ᱡᱤᱞ ᱠᱟᱱᱟ, ᱢᱟᱴᱚᱱ᱾ ᱟᱨ ᱱᱚᱰᱮ ᱢᱤᱫᱴᱟᱝ ᱡᱤᱱᱤᱥ ᱯᱮ ᱵᱟᱲᱟᱭᱟ? ᱪᱤᱠᱮᱱ ᱡᱟᱦᱟᱸ ᱛᱤᱱᱟᱹᱜ ᱫᱟᱢᱟ, ᱢᱟᱴᱚᱱ ᱚᱱᱟ ᱠᱷᱚᱱ ᱟᱫᱷᱟ᱾ ᱢᱟᱱᱮ ᱪᱤᱠᱮᱱ ᱫᱚ, ᱥᱤᱢ ᱡᱤᱞ ᱫᱚ 1200 ᱴᱟᱠᱟ ᱟᱨ ᱢᱮᱨᱚᱢ ᱡᱤᱞ ᱫᱚ 600 ᱴᱟᱠᱟ, ᱚᱱᱠᱟ ᱢᱮᱱᱟᱜᱼᱟ᱾ ᱩᱱᱟᱹᱜ ᱚᱱᱠᱟ ᱠᱚᱥᱴ ᱢᱮᱱᱟᱜᱼᱟ᱾ ᱥᱤᱢ ᱱᱚᱰᱮ ᱵᱚᱭᱞᱟᱨ ᱥᱤᱢ ᱠᱚᱫᱚ ᱵᱟᱠᱚ ᱧᱟᱢᱚᱜᱼᱟ, ᱫᱮᱥᱤ ᱞᱳᱠᱟᱞ ᱥᱤᱢ, ᱡᱟᱦᱟᱸ ᱠᱮᱱᱤᱭᱟᱱ ᱥᱤᱢ, ᱩᱱᱠᱩ ᱠᱚ ᱧᱟᱢᱚᱜᱼᱟ᱾ ᱟᱨ ᱞᱟᱥᱴ ᱴᱟᱭᱤᱢ ᱢᱤᱫᱴᱟᱝ ᱵᱷᱤᱰᱤᱭᱳ ᱨᱮ ᱱᱩᱭᱤᱧ ᱢᱮᱛᱟᱫ ᱫᱮᱭᱟ ᱵᱞᱚᱜᱤᱝ ᱢᱮ, ᱮᱱᱠᱷᱟᱱ ᱚᱱᱟᱨᱤᱧ ᱰᱤᱢᱟᱱᱰ ᱤᱧᱟᱹᱜ ᱛᱟᱦᱮᱸ ᱞᱮᱱᱟ, ᱠᱤᱱᱛᱩ ᱞᱟᱛᱟᱨ ᱨᱮ ᱫᱩᱲᱩᱵ ᱠᱟᱛᱮᱧ ᱡᱚᱢᱟ, ᱨᱟᱵᱟᱝ ᱫᱤᱱ ᱛᱟᱦᱮᱸ ᱞᱮᱱᱟ᱾ ᱦᱚᱲ ᱠᱚ ᱥᱚᱢᱡᱷᱟᱹᱣ ᱮᱱᱟ ᱠᱤ ᱞᱚᱵᱚ ᱫᱚ ᱢᱟᱴᱚᱱ ᱡᱚᱢ ᱵᱟᱠᱷᱨᱟᱭ ᱰᱤᱢᱟᱱᱰ ᱮᱜᱼᱟ, ᱵᱷᱮᱜᱟᱨ ᱡᱤᱱᱤᱥ ᱵᱟᱭ ᱡᱚᱢᱟ, ᱠᱚᱱᱯᱷᱤᱭᱩᱡᱽ ᱮᱱᱟ ᱠᱚ᱾ ᱛᱚ ᱤᱧ ᱫᱚ ᱡᱚᱢ ᱧᱩ ᱨᱮᱫᱚ ᱵᱟᱹᱧ ᱵᱟᱪᱷᱟᱣ ᱵᱟᱲᱟᱭᱟ, ᱵᱟᱴ ᱤᱧ ᱫᱚ ᱠᱤᱱᱛᱩ ᱫᱟᱠᱟ ᱫᱚ, ᱚᱱᱟ ᱫᱚ ᱰᱤᱢᱟᱱᱰ ᱜᱤᱭᱟᱹᱧ, ᱤᱧ ᱫᱚ ᱫᱟᱠᱟ ᱫᱚᱨᱠᱟᱨ, ᱟᱨ ᱵᱷᱮᱜᱟᱨ ᱡᱤᱱᱤᱥ ᱵᱟᱹᱧ ᱡᱚᱢᱟ᱾ ᱥᱟᱱᱛᱟᱲ ᱫᱟᱠᱟ ᱫᱚ ᱟᱵᱚᱣᱟᱜ ᱯᱷᱮᱵᱟᱨᱤᱴ ᱡᱤᱱᱤᱥ ᱠᱟᱱᱟ᱾ ᱦᱳᱭ᱾ ᱚᱱᱟ ᱠᱷᱟᱹᱛᱤᱨ ᱤᱧ ᱦᱚᱸ᱾ ᱦᱳᱭ᱾ ᱦᱮᱸ᱾ ᱛᱚ ᱤᱧ ᱦᱚᱸ ᱫᱟᱠᱟ ᱡᱚᱢ ᱞᱟᱹᱜᱤᱫ, ᱛᱟᱨᱯᱚᱨᱮ ᱚᱰᱚᱠᱚᱜ ᱟᱹᱧ ᱦᱟᱸᱜ᱾ ᱮᱠᱪᱩᱭᱮᱞᱤ ᱤᱧ ᱤᱱᱰᱤᱭᱟ ᱠᱷᱚᱱ ᱦᱤᱡᱩᱜ ᱡᱚᱠᱷᱟ ᱚᱞ ᱪᱤᱠᱤ ᱨᱮᱭᱟᱜ ᱵᱳᱭᱤᱧ ᱟᱹᱜᱩ ᱞᱮᱜᱼᱟ᱾ ᱱᱚᱣᱟ ᱫᱚ ᱢᱤᱥᱚᱱ ᱚᱞ ᱪᱤᱠᱤ ᱨᱮᱭᱟᱜ ᱦᱚᱸ ᱢᱮᱱᱟᱜᱼᱟ, ᱟᱨ ᱱᱚᱣᱟ ᱫᱚ ᱵᱷᱩᱵᱽᱱᱮᱥᱚᱨ ᱨᱮ ᱢᱤᱫᱴᱟᱝ ᱢᱟᱸᱜᱟᱨ ᱫᱟᱫᱟ ᱢᱮᱱᱛᱮ ᱢᱮᱱᱟᱭᱟ, ᱩᱱᱤ ᱴᱷᱮᱱ ᱠᱷᱚᱱᱤᱧ ᱟᱹᱜᱩ ᱞᱮᱜᱼᱟ᱾ ᱟᱹᱰᱤ ᱰᱷᱮᱨ ᱵᱩᱠᱥ ᱤᱧ ᱟᱹᱜᱩ ᱟᱠᱟᱫᱼᱟ, ᱥᱯᱮᱥᱟᱞᱤ ᱞᱟᱥᱴ ᱴᱟᱭᱤᱢ ᱡᱚᱠᱷᱚᱱ ᱱᱟᱭᱨᱳᱵᱤ ᱨᱮ ᱢᱤᱫᱴᱟᱝ ᱥᱞᱟᱢ ᱮᱨᱤᱭᱟᱧ ᱥᱮᱱ ᱞᱮᱱᱟ, ᱪᱮᱫ ᱚᱱᱟ ᱡᱟᱭᱜᱟ ᱧᱩᱛᱩᱢᱤᱧ ᱦᱤᱲᱤᱧ ᱟᱠᱟᱫᱼᱟ, ᱚᱸᱰᱮ ᱢᱤᱫᱴᱟᱝ ᱞᱟᱭᱵᱨᱮᱨᱤ ᱛᱟᱦᱮᱸ ᱞᱮᱱᱟ, ᱚᱸᱰᱮ ᱡᱚᱛᱚ ᱠᱟᱱᱴᱨᱤ ᱨᱮᱭᱟᱜ ᱵᱩᱠᱥ ᱛᱟᱦᱮᱸ ᱞᱮᱱᱟ, ᱢᱮᱱᱠᱷᱟᱱ ᱟᱵᱚᱣᱟᱜ ᱵᱟᱝ ᱛᱟᱦᱮᱸ ᱞᱮᱱᱟ᱾ ᱛᱚ ᱚᱱᱟ ᱢᱮᱱᱛᱮ ᱱᱚᱣᱟ ᱚᱞᱪᱤᱠᱤ ᱵᱳᱭ ᱱᱤᱭᱟᱹ ᱫᱷᱟᱣ ᱤᱧ ᱟᱹᱜᱩ ᱛᱚᱨᱟ ᱞᱮᱜᱼᱟ, ᱟᱹᱰᱤ ᱰᱷᱮᱨ ᱢᱮᱱᱟᱜ ᱜᱮᱭᱟ ᱤᱧ ᱴᱷᱮᱱ᱾ ᱛᱚ ᱱᱚᱣᱟ ᱢᱤᱫᱴᱟᱝ ᱱᱩᱭᱤᱧ ᱮᱢᱟᱭ ᱠᱟᱱᱟ, ᱡᱟᱦᱟᱸ ᱱᱚᱰᱮ ᱫᱷᱚᱨᱚ ᱤᱭᱟᱹ ᱢᱮᱱᱟᱜᱼᱟ, ᱪᱮᱫ ᱠᱚ ᱢᱮᱛᱟᱜᱟᱜᱼᱟ? ᱟᱭᱢᱟ ᱥᱟᱨᱦᱟᱣ᱾ ᱱᱚᱣᱟ ᱡᱩᱫᱤ ᱞᱟᱭᱵᱨᱮᱨᱤ ᱢᱮᱱᱟᱜᱼᱟ? ᱦᱮᱸ, ᱦᱮᱸ, ᱞᱟᱭᱵᱨᱮᱨᱤ ᱢᱮᱱᱟᱜᱼᱟ᱾ ᱚᱸᱰᱮ ᱫᱚᱦᱚᱭ ᱢᱮ᱾ ᱴᱷᱤᱠ ᱜᱮᱭᱟ᱾ ᱟᱨ ᱤᱧ ᱦᱟᱸᱜ ᱟᱨ ᱫᱚᱥᱨᱟ ᱱᱟᱦᱟᱜ ᱚᱸᱰᱮ ᱠᱮᱱᱤᱭᱟᱧ ᱥᱮᱱᱚᱜ ᱠᱷᱟᱱ ᱦᱟᱸᱜ ᱚᱸᱰᱮ ᱦᱚᱸ ᱱᱟᱦᱟᱜ ᱤᱧ ᱦᱟᱸᱜ ᱢᱤᱫᱴᱟᱝ ᱤᱧ ᱵᱟᱹᱜᱤ ᱦᱚᱴᱚᱣᱟᱜᱼᱟ ᱱᱟᱦᱟᱜ᱾ ᱛᱚ ᱱᱤᱛᱚᱜ ᱱᱟᱦᱟᱜ ᱮᱵᱷᱨᱤ ᱠᱟᱱᱴᱨᱤ ᱨᱮ ᱱᱤᱛᱚᱝ ᱤᱧᱟᱹᱜ ᱯᱞᱟᱱ ᱢᱮᱱᱟᱜᱼᱟ ᱱᱟᱦᱟᱜ ᱠᱤ ᱢᱤᱫᱴᱟᱝ ᱢᱤᱫᱴᱟᱝ ᱞᱟᱭᱵᱨᱮᱨᱤ ᱨᱮ ᱟᱵᱚᱣᱟᱜ ᱚᱞᱪᱤᱠᱤ ᱵᱳᱭᱤᱧ ᱫᱚᱦᱚ ᱦᱚᱴᱚ ᱠᱟᱜᱼᱟ, ᱠᱤ ᱤᱱ ᱯᱷᱤᱭᱩᱪᱟᱨ ᱡᱟᱦᱟᱸᱭ ᱜᱮᱠᱚ ᱦᱤᱡᱩᱜᱼᱟ ᱚᱱᱟ ᱵᱳᱭ ᱢᱟ ᱱᱟᱦᱟᱜ ᱛᱟᱦᱮᱱ ᱜᱮᱭᱟ᱾ ᱟᱨ ᱱᱤᱛᱚᱝ ᱮᱠᱪᱩᱭᱮᱞᱤ ᱟᱹᱰᱤᱜᱟᱱ ᱡᱟᱭᱜᱟ ᱨᱮ ᱱᱤᱛᱚᱝ ᱡᱟᱦᱟᱸ ᱞᱮᱠᱟ ᱫᱤᱠᱩ ᱠᱚᱦᱚᱸ ᱞᱟᱥᱴ ᱴᱟᱭᱤᱢ ᱤᱧ ᱥᱮᱱ ᱞᱮᱱᱟ, ᱩᱱᱠᱩ ᱴᱮᱢᱯᱮᱞ ᱠᱚ ᱵᱮᱱᱟᱣᱮᱫᱼᱟ᱾ ᱱᱤᱛᱚᱝ ᱫᱤᱞᱞᱤ ᱨᱮ ᱚᱱᱠᱟᱜᱮ ᱟᱵᱚ ᱥᱟᱱᱛᱟᱲ ᱦᱚᱸ ᱩᱱᱠᱩ ᱡᱟᱦᱮᱨ ᱨᱮᱭᱟᱜ, ᱡᱮ ᱫᱤᱞᱞᱤ ᱨᱮ ᱡᱟᱦᱮᱨ ᱠᱚ ᱵᱮᱱᱟᱣᱮᱫᱼᱟ, ᱯᱞᱟᱥ ᱟᱹᱰᱤᱜᱟᱱ ᱵᱟᱦᱨᱮ ᱠᱟᱱᱴᱨᱤ ᱨᱮ, ᱵᱟᱦᱨᱮ ᱥᱴᱮᱴ ᱠᱚᱨᱮ ᱡᱟᱦᱟᱸᱭ ᱠᱚᱠᱚ ᱛᱟᱦᱮᱱ ᱠᱟᱱᱟ, ᱩᱱᱠᱩ ᱠᱚ ᱠᱟᱞᱪᱟᱨ ᱠᱚ ᱯᱨᱚᱢᱳᱴ ᱮᱜᱼᱟ᱾ ᱚᱱᱟ ᱥᱟᱶᱛᱮ ᱚᱞᱪᱤᱠᱤ ᱦᱚᱸ ᱟᱹᱰᱤᱜᱟᱱ, ᱢᱟᱱᱮ, ᱤᱧ ᱚᱠᱚᱭ ᱠᱚᱦᱚᱸ ᱵᱟᱹᱧ ᱪᱤᱱᱦᱟᱹᱣ ᱟᱠᱟᱫ ᱠᱚᱣᱟ, ᱚᱞᱪᱤᱠᱤ ᱵᱟᱠᱷᱨᱟ ᱟᱹᱰᱤᱜᱟᱱ ᱦᱚᱲ ᱠᱚ ᱮᱯᱷᱳᱨᱴ ᱠᱚ ᱮᱢᱮᱜᱼᱟ᱾ ᱛᱚ ᱚᱱᱟ ᱵᱷᱤᱛᱨᱤ ᱨᱮ ᱤᱧ ᱢᱤᱫᱴᱟᱝ ᱦᱤᱥᱥᱟᱹᱧ ᱵᱮᱱᱟᱣ ᱠᱟᱱᱟ ᱠᱤ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ ᱚᱱᱟ ᱤᱧ ᱠᱚᱨᱟᱣᱟ᱾ ᱟᱨ ᱨᱤᱥᱮᱱᱴ ᱵᱟᱦᱟ ᱵᱚᱸᱜᱟ ᱨᱮᱦᱚᱸ ᱟᱹᱰᱤᱜᱟᱱ ᱡᱟᱭᱜᱟ ᱠᱷᱚᱱ ᱤᱱᱵᱷᱤᱴᱮᱥᱚᱱ ᱦᱮᱡ ᱟᱠᱟᱱᱟ ᱠᱤ ᱦᱤᱡᱩᱜ ᱢᱮ, ᱵᱟᱴ ᱤᱧ ᱢᱟ ᱤᱱᱰᱤᱭᱟ ᱠᱷᱚᱱ ᱵᱟᱦᱨᱮ ᱨᱮ ᱢᱤᱱᱟᱹᱧᱟ᱾ ᱛᱚ ᱡᱮ ᱤᱧ ᱟᱠᱚ ᱥᱟᱞᱟᱜ ᱟᱵᱚᱣᱟᱜ ᱵᱟᱦᱟ ᱵᱚᱸᱜᱟ ᱠᱚᱨᱮ ᱵᱟᱹᱧ ᱯᱟᱨᱴᱤᱥᱤᱯᱮᱴ ᱫᱟᱲᱮᱭᱟᱜ ᱠᱟᱱᱟ, ᱵᱟᱹᱧ ᱡᱚᱲᱟᱣ ᱫᱟᱲᱮᱭᱟᱜ ᱠᱟᱱᱟ᱾ ᱛᱚ ᱵᱟᱦᱨᱮ ᱨᱮ ᱛᱟᱦᱮᱸ ᱠᱟᱛᱮ ᱡᱟᱦᱟᱸ ᱛᱤᱱᱟᱹᱜ ᱡᱟᱦᱟᱱᱟᱜ ᱤᱧ ᱠᱚᱨᱟᱣ ᱫᱟᱲᱮᱭᱟᱜᱼᱟ ᱚᱱᱟᱧ ᱠᱚᱨᱟᱣᱟ᱾ ᱟᱨ ᱮᱠᱪᱩᱭᱮᱞᱤ ᱦᱮᱞᱛᱷ ᱠᱟᱹᱴᱤᱡ ᱵᱮᱥ ᱵᱟᱹᱧ ᱵᱩᱡᱷᱟᱹᱣᱮᱫ ᱛᱟᱦᱮᱸᱫ, ᱱᱩᱭ ᱩᱱᱟᱹᱜ ᱰᱷᱮᱨ ᱨᱟᱱ ᱮ ᱮᱢ ᱠᱟᱜᱼᱟ, ᱤᱧ ᱢᱟ ᱤᱧᱡᱮᱠᱥᱚᱱ ᱠᱚ ᱟᱹᱜᱩ ᱠᱟᱛᱮ ᱫᱚᱦᱚ ᱞᱮᱫᱼᱟ᱾ ᱮᱠᱪᱩᱭᱮᱞᱤ ᱤᱧᱡᱮᱠᱥᱚᱱ ᱠᱚ ᱫᱚᱦᱚ ᱞᱮᱫᱼᱟ, ᱢᱟᱱᱮ ᱱᱤᱭᱟᱹ ᱫᱷᱟᱣ ᱨᱩᱣᱟᱹ ᱟᱠᱟᱱ ᱠᱷᱟᱱ ᱜᱩᱛᱩ ᱢᱤᱭᱟᱹᱧ᱾ ᱛᱚ ᱱᱤᱛᱚᱜ ᱱᱟᱦᱟᱜ ᱥᱮᱱᱚᱜ ᱡᱚᱠᱷᱚᱱ ᱵᱟᱡᱟᱨ ᱨᱮ ᱱᱟᱦᱟᱜ ᱢᱤᱫ ᱫᱷᱟᱣ ᱵᱞᱟᱰ ᱯᱨᱮᱥᱟᱨ ᱱᱟᱦᱟᱜ ᱪᱮᱠ ᱧᱚᱜᱟᱹᱧ, ᱪᱮᱫᱟᱜ ᱥᱮ ᱱᱚᱰᱮ ᱡᱚᱢ ᱧᱩ ᱠᱚ ᱫᱟᱜ ᱧᱩ ᱠᱚ ᱴᱷᱤᱠ ᱴᱷᱟᱠ ᱵᱟᱭ ᱛᱟᱦᱮᱱ ᱠᱟᱱᱟ ᱛᱤᱧ, ᱚᱱᱟ ᱠᱷᱟᱹᱛᱤᱨ᱾ ᱛᱚ ᱢᱮᱱᱟᱭᱟ ᱱᱩᱭ ᱣᱮᱫᱟᱨ ᱵᱷᱟᱜᱤ ᱵᱟᱹᱱᱩᱜᱼᱟ ᱱᱤᱛᱚᱜ ᱦᱳᱭ, ᱛᱚ ᱫᱤᱱ ᱜᱮ ᱦᱟᱸᱰᱮ ᱱᱟᱰᱮ ᱴᱨᱟᱵᱷᱮᱞ ᱛᱮ ᱡᱚᱢ ᱧᱩ ᱴᱷᱤᱠ ᱵᱟᱝ ᱛᱮ ᱦᱚᱲᱢᱚ ᱠᱟᱹᱴᱤᱡ ᱵᱮᱥ ᱵᱟᱹᱧ ᱵᱩᱡᱷᱟᱹᱣᱮᱫᱼᱟ, ᱛᱚ ᱪᱮᱠ ᱛᱚᱨᱟᱭᱟ ᱱᱟᱦᱟᱜ, ᱨᱟᱱ ᱠᱚᱢᱟ ᱱᱟᱦᱟᱜ ᱮᱢ ᱟᱠᱟᱫᱤᱧᱟ ᱚᱱᱟᱜᱮ᱾ ᱛᱚ ᱫᱮᱞᱟ ᱵᱚᱱ ᱚᱰᱚᱠᱚᱜᱼᱟ ᱵᱚᱱ᱾ ᱛᱚ ᱱᱚᱰᱮᱱᱟᱜ ᱵᱚᱰᱟ ᱵᱚᱰᱟ ᱡᱟᱦᱟᱸᱧ ᱞᱟᱹᱭᱮᱜᱼᱟ, ᱱᱚᱰᱮ ᱠᱷᱚᱱ ᱥᱮᱱᱚᱜ ᱵᱟᱠᱷᱨᱟ ᱫᱚ ᱱᱚᱣᱟ ᱵᱚᱰᱟ ᱵᱚᱰᱟ ᱜᱮ ᱤᱭᱩᱡᱽ ᱦᱩᱭᱩᱜᱼᱟ᱾ ᱟᱨ ᱱᱚᱣᱟ ᱟᱹᱛᱩ ᱠᱷᱚᱱ, ᱟᱨ ᱱᱚᱛᱮ ᱨᱮ ᱚᱲᱟᱜ ᱛᱟᱦᱮᱸ ᱞᱮᱱᱟ, ᱟᱨ ᱱᱚᱛᱮ ᱨᱮ ᱢᱤᱫᱴᱟᱝ ᱥᱠᱩᱞ ᱢᱮᱱᱟᱜᱼᱟ, ᱱᱚᱣᱟ ᱯᱟᱥᱮ ᱨᱮ ᱢᱤᱫᱴᱟᱝ ᱥᱠᱩᱞ ᱢᱮᱱᱟᱜᱼᱟ᱾ ᱟᱨ ᱱᱚᱣᱟ ᱵᱚᱰᱟ ᱵᱚᱰᱟ ᱥᱮᱱᱚᱜ ᱵᱟᱠᱷᱨᱟ 200 ᱴᱟᱠᱟᱭ ᱞᱟᱹᱭᱮᱫ ᱛᱟᱦᱮᱸᱫ, 150 ᱴᱟᱠᱟᱭ ᱦᱟᱛᱟᱣᱟ, ᱦᱤᱡᱩᱜᱼᱟᱭ 150 ᱴᱟᱠᱟ᱾ ᱛᱚ ᱚᱱᱠᱟ ᱢᱮᱱᱟᱜᱼᱟ᱾ ᱟᱫᱚ ᱱᱚᱰᱮ ᱫᱚ ᱴᱨᱟᱱᱥᱯᱳᱨᱴᱮᱥᱚᱱ ᱫᱚ ᱱᱚᱣᱟ ᱛᱮᱜᱮ᱾ ᱮᱠᱥᱯᱮᱱᱥᱤᱵᱷ ᱜᱮᱭᱟ᱾ ᱱᱚᱰᱮ ᱦᱚᱥᱯᱤᱴᱟᱞ ᱴᱷᱮᱱ ᱞᱤᱧ ᱦᱮᱡ ᱞᱮᱱᱟ, ᱵᱞᱟᱰ ᱯᱨᱮᱥᱟᱨ ᱠᱚᱞᱤᱧ ᱪᱮᱠ ᱠᱮᱜᱼᱟ, ᱡᱚᱛᱚ ᱱᱚᱨᱢᱟᱞ ᱜᱮᱭᱟ᱾ ᱟᱨ ᱠᱷᱟᱹᱞᱤ ᱡᱟᱹᱯᱤᱫ ᱵᱟᱢ ᱡᱟᱹᱯᱤᱫ ᱠᱟᱫᱟ, ᱨᱮᱥᱴ ᱵᱟᱢ ᱡᱟᱹᱯᱤᱫ, ᱨᱮᱥᱴ ᱟᱨ ᱡᱚᱢ ᱧᱩ ᱟᱨ ᱴᱨᱟᱵᱷᱮᱞᱤᱝ ᱠᱚᱱᱴᱤᱱᱤᱭᱩᱥ, ᱚᱱᱟ ᱠᱷᱟᱹᱛᱤᱨ ᱜᱮ ᱯᱟᱞᱮᱫ ᱠᱟᱹᱴᱤᱡ ᱦᱚᱲᱢᱚ ᱵᱮᱥ ᱵᱟᱹᱧ ᱵᱩᱡᱷᱟᱹᱣᱮᱫᱼᱟ᱾ ᱢᱟᱱᱮ ᱯᱩᱨᱟᱹ ᱵᱮᱥ ᱵᱟᱹᱧ ᱵᱩᱡᱷᱟᱹᱣᱟ, ᱯᱷᱨᱤ ᱫᱷᱟᱨᱟ᱾ ᱛᱚ ᱚᱱᱟ ᱠᱷᱟᱹᱛᱤᱨ ᱟᱨ ᱚᱱᱛᱮ ᱨᱮ ᱱᱩᱭ ᱢᱮᱱᱟ ᱨᱟᱱ ᱦᱟᱛᱟᱣ ᱛᱚᱨᱟ ᱠᱟᱜ ᱢᱮ ᱟᱨ ᱠᱤᱪᱷᱩ ᱜᱟᱱ᱾ ᱛᱚ ᱚᱱᱟᱜᱮ ᱱᱟᱦᱟᱜ᱾ ᱟᱨ ᱦᱚᱥᱯᱤᱴᱟᱞ ᱤᱧ ᱥᱮᱱ ᱞᱮᱱᱟ, ᱟᱹᱰᱤ ᱥᱟᱯᱷᱟ ᱜᱮᱭᱟ ᱟᱨ ᱮᱰᱵᱷᱟᱱᱥ ᱢᱮᱥᱤᱱᱟᱨᱤ ᱠᱚᱠᱚ ᱞᱟᱜᱟᱣ ᱟᱠᱟᱫ᱾ ᱪᱟᱞᱟᱜᱼᱟ, ᱢᱚᱛᱞᱚᱵ ᱤᱛᱷᱤᱭᱳᱯᱤᱭᱟ ᱥᱮ ᱛᱚ ᱟᱪᱪᱷᱟ ᱦᱮ ᱭᱟᱦᱟᱸ ᱯᱮ ᱦᱚᱥᱯᱤᱴᱟᱞ, ᱵᱮᱥ ᱜᱮᱭᱟ᱾ ᱛᱚ ᱫᱮᱞᱟ ᱟᱞᱮ ᱥᱮᱱ ᱞᱮᱱ ᱜᱮᱞᱮ᱾ ᱪᱮᱫ ᱨᱟᱱ ᱦᱟᱛᱟᱣ ᱡᱚᱨᱩᱨᱤ ᱜᱮᱭᱟ? ᱡᱟᱹᱨᱩᱨᱤ ᱜᱮᱭᱟ, ᱪᱚᱞᱚ᱾ ᱟᱪᱪᱷᱟ, ᱟᱪᱪᱷᱟ, ᱪᱚᱞᱚ᱾ तो यहाँ पे ये रिचुअल है, यहाँ पे कोई भी आता है तो हम लोग मसाई सुका देके उसको सम्मानित करते हैं। मसाई सुका इसको बोलते हैं? मसाई सुका बोलते हैं। ओके। आपने देखा होगा, सबको यहाँ पे बांध के रखते हैं। इसको ऐसे हम लोग जैसे चादर उड़ा के सम्मानित करते हैं, सेम ट्रेडिशन वैसा है। तो कैसे उड़ाते हैं, आपको दिखाते हैं। ᱦᱮᱸ᱾ ᱛᱚ ᱱᱚᱣᱟ ᱫᱚ ᱱᱚᱰᱮᱱᱟᱜ ᱢᱟᱥᱟᱭ ᱴᱨᱟᱰᱤᱥᱚᱱᱟᱞ ᱠᱚᱥᱴᱤᱭᱩᱢ ᱠᱟᱱᱟ, ᱡᱟᱦᱟᱸ ᱫᱚᱠᱚ ᱮᱢᱟᱫᱤᱧᱟ᱾ ᱟᱨ ᱡᱟᱦᱟᱸ ᱞᱮᱠᱟ ᱟᱵᱚ ᱠᱟᱪᱟ ᱠᱚᱵᱚᱱ ᱦᱚᱨᱚᱜᱟ, ᱯᱟᱹᱧᱪᱤ ᱠᱚ, ᱱᱚᱰᱮ ᱫᱚ ᱟᱠᱚᱣᱟᱜ ᱦᱚᱸ ᱱᱚᱝᱠᱟ ᱜᱮ ᱢᱮᱱᱟᱜᱼᱟ᱾ ᱱᱚᱣᱟ ᱫᱚ ᱡᱟᱦᱟᱸᱭ ᱜᱮ ᱟᱠᱚ ᱟᱹᱛᱩ ᱛᱮᱠᱚ ᱢᱟᱥᱟᱭ ᱥᱩᱠᱟ᱾ ᱢᱟᱥᱟᱭ ᱥᱩᱠᱟ ᱠᱚ ᱢᱮᱛᱟᱜᱼᱟ᱾ ᱛᱚ ᱱᱚᱣᱟ ᱠᱚ ᱮᱢᱟ᱾ ᱟᱨ ᱱᱚᱰᱮ ᱫᱚ ᱟᱹᱛᱩ ᱨᱤᱧ ᱦᱮᱡ ᱟᱠᱟᱱᱟ ᱥᱮ, ᱚᱱᱟ ᱠᱷᱟᱹᱛᱤᱨ᱾ ᱟᱨ thank you ᱫᱚ ᱪᱮᱫ ᱞᱮᱠᱟᱢ ᱞᱟᱹᱭ ᱠᱮᱫᱟ? ᱟᱥᱮ ᱳᱞᱮᱝ᱾ ᱟᱥᱮ ᱳᱞᱮᱝ᱾ ᱟᱥᱮ ᱳᱞᱮᱝ ᱢᱟᱱᱮ ᱫᱚ thank you ᱟᱨ ᱥᱟᱨᱦᱟᱣ᱾ ᱟᱨ ᱠᱟᱨᱤᱵᱩ ᱢᱚᱛᱞᱚᱵ ᱫᱚ ᱦᱩᱭᱩᱜ ᱠᱟᱱᱟ welcome, ᱥᱟᱹᱜᱩᱱ ᱫᱟᱨᱟᱢ᱾ ᱚᱱᱠᱟ᱾ ᱴᱷᱤᱠ ᱜᱮᱭᱟ᱾ ᱱᱚᱣᱟ ᱜᱟᱹᱰᱤ ᱛᱤᱧ ᱴᱨᱟᱵᱷᱮᱞ ᱮᱜᱼᱟ ᱟᱨ ᱱᱚᱣᱟ ᱜᱟᱹᱰᱤ ᱨᱮ ᱰᱤᱠᱤ ᱦᱚᱸ ᱵᱟᱠᱚ ᱞᱚᱠ ᱟᱠᱟᱜᱼᱟ᱾ ᱟᱨ ᱱᱚᱰᱮ ᱧᱮᱞ ᱯᱮ, ᱟᱹᱠ ᱠᱚ ᱞᱟᱫᱮ ᱟᱠᱟᱫ, ᱱᱚᱰᱮ ᱠᱚ ᱛᱚᱞ ᱟᱠᱟᱜᱼᱟ ᱱᱚᱣᱟ ᱵᱷᱤᱛᱤᱨ ᱨᱮ᱾ ᱱᱚᱰᱮ ᱧᱮᱞ ᱯᱮ ᱱᱚᱝᱠᱟ᱾ ᱱᱚᱣᱟ ᱫᱚ ᱰᱳᱨ ᱫᱚ ᱪᱮᱫ ᱞᱮᱠᱟᱨᱮ ᱞᱚᱠᱚᱜᱼᱟ ᱵᱟᱹᱧ ᱴᱷᱤᱠᱟᱹᱭᱮᱫᱼᱟ᱾ ᱦᱮᱸ ᱵᱷᱟᱭ, ᱟᱹᱰᱤ ᱠᱷᱟᱛᱟᱨᱱᱟᱠ᱾ ᱟᱨ 10-15 ᱡᱚᱱ ᱠᱚ ᱞᱟᱫᱮ ᱠᱚᱣᱟ ᱱᱟᱦᱟᱜ ᱵᱷᱤᱛᱤᱨ ᱨᱮ᱾ Bye bye, bye bye. Bye bye, see you soon. Come India. ᱦᱮᱸ, ᱦᱮᱸ, ᱦᱮᱸ᱾ ᱦᱮᱸ, ᱪᱚᱞᱚ᱾ ᱮᱠᱪᱩᱭᱮᱞᱤ ᱤᱧ ᱱᱟᱨᱚᱠ ᱨᱮ ᱦᱮᱡ ᱠᱟᱛᱮᱧ ᱥᱮᱴᱮᱨ ᱟᱠᱟᱱᱟ 1 ᱜᱷᱚᱱᱴᱟ ᱢᱟᱲᱟᱝ ᱨᱮ, ᱵᱟᱴ ᱱᱚᱰᱮ ᱜᱟᱹᱰᱤ ᱨᱮ ᱦᱚᱲ ᱵᱟᱠᱚ ᱦᱩᱭᱩᱜ ᱠᱟᱱᱟ ᱢᱮᱱᱛᱮ ᱵᱟᱹᱧ ᱥᱮᱱ ᱫᱟᱲᱮᱭᱟᱜ ᱠᱟᱱᱟ᱾ ᱱᱚᱰᱮᱱ ᱠᱚ ᱦᱚᱲ ᱩᱱᱟᱹᱜ ᱠᱚ ᱰᱮᱨᱤᱭᱟ, ᱩᱱᱟᱹᱜ ᱠᱚ ᱰᱮᱨᱤᱭᱟ, ᱥᱚᱠᱛᱚ ᱰᱷᱮᱨ ᱜᱟᱹᱰᱤ, ᱢᱤᱫᱴᱟᱝ ᱵᱟᱨᱭᱟ ᱵᱟᱝᱟ, ᱦᱟᱹᱱᱤ ᱦᱚᱸ ᱫᱩᱲᱩᱵ ᱧᱚᱜ ᱠᱟᱠᱚᱣᱟ ᱢᱤᱫ ᱵᱟᱨ ᱦᱚᱲ, ᱱᱟᱹᱭ ᱦᱚᱸ ᱫᱩᱲᱩᱵ ᱧᱚᱜ ᱠᱟᱠᱚᱣᱟ ᱢᱤᱫ ᱵᱟᱨ ᱦᱚᱲ᱾ ᱢᱤᱫᱴᱟᱝ ᱜᱟᱹᱰᱤ ᱯᱮᱨᱮᱡ ᱠᱟᱛᱮ ᱨᱩᱞ ᱪᱮᱫ ᱦᱚᱸ ᱛᱟᱠᱚ ᱵᱟᱹᱱᱩᱜ ᱟᱹᱱᱤᱡ᱾ ᱟᱨ ᱱᱚᱰᱮᱱ ᱠᱚ ᱡᱟᱦᱟᱸ ᱯᱮᱥᱮᱧᱡᱟᱨ ᱠᱚᱣᱟᱜ ᱦᱚᱸ ᱯᱮᱥᱮᱧᱡᱽ ᱯᱮ ᱧᱮᱞᱟ, 3-4 ᱜᱷᱚᱱᱴᱟ ᱠᱚ ᱛᱟᱺᱜᱤ ᱦᱚᱪᱚ ᱠᱟᱠᱚᱣᱟ, ᱮᱱᱛᱮ ᱨᱮᱦᱚᱸ ᱠᱚ ᱫᱩᱲᱩᱵ ᱠᱚᱜᱼᱟ᱾ ᱛᱚ ᱱᱚᱝᱠᱟ ᱠᱤᱪᱷᱩ ᱵᱟᱥ ᱥᱴᱮᱱᱰ ᱞᱮᱠᱟ ᱢᱮᱱᱟᱜᱼᱟ, ᱵᱟᱥ ᱢᱟ ᱵᱟᱹᱱᱩᱜᱼᱟ, ᱱᱚᱣᱟ ᱵᱷᱮᱱ ᱢᱮᱱᱟᱜᱼᱟ, ᱱᱚᱣᱟ ᱛᱮ ᱤᱧ ᱥᱮᱱᱚᱜᱼᱟ᱾ ᱟᱨᱦᱚᱸ 1 ᱜᱷᱚᱱᱴᱟ ᱜᱟᱱ ᱛᱟᱺᱜᱤ ᱦᱩᱭᱟᱹᱧᱟ, ᱢᱟᱱᱮ 2-3 ᱜᱷᱚᱱᱴᱟ ᱛᱟᱺᱜᱤ ᱯᱚᱨᱮ ᱟᱯᱮ ᱯᱮ ᱥᱮᱱᱚᱜᱼᱟ᱾ ᱦᱮᱸ, ᱪᱚᱞᱚ ᱧᱮᱞ ᱞᱮᱜᱮ ᱵᱚᱱ ᱛᱤᱱ ᱨᱮᱵᱚᱱ ᱥᱮᱴᱮᱨᱚᱜ ᱠᱟᱱᱟ ᱱᱟᱦᱟᱜ᱾ ᱮᱠᱪᱩᱭᱮᱞᱤ ᱦᱮᱡ ᱠᱟᱛᱮ ᱤᱧ ᱱᱮᱨᱳᱵᱤ ᱨᱤᱧ ᱥᱮᱴᱮᱨ ᱟᱠᱟᱱᱟ᱾ ᱛᱟᱭᱚᱢ ᱥᱮᱫ ᱨᱮ ᱰᱟᱭᱢᱚᱱᱰ ᱯᱞᱟᱡᱟ ᱢᱮᱱᱟᱜᱼᱟ, ᱞᱟᱥᱴ ᱴᱟᱭᱤᱢ ᱫᱮᱠᱷᱟᱣ ᱯᱮ ᱛᱟᱦᱮᱸᱫ ᱪᱮ ᱵᱟᱝᱟ, ᱱᱚᱣᱟ ᱫᱚ ᱤᱱᱰᱤᱭᱟ ᱨᱮᱭᱟᱜ ᱢᱤᱫᱴᱟᱝ ᱢᱟᱨᱟᱝ ᱥᱚᱯᱤᱝ ᱢᱚᱞ ᱠᱟᱱᱟ, ᱤᱱᱰᱤᱭᱟ ᱳᱱᱟᱨ ᱢᱮᱱᱟᱭᱟ᱾ ᱟᱨ ᱠᱤᱪᱷᱩ ᱜᱟᱱ ᱡᱚᱴᱟᱣ ᱢᱮᱱᱟᱜ ᱠᱚᱣᱟ ᱱᱚᱰᱮ ᱛᱤᱧ, ᱡᱟᱦᱟᱸᱭ ᱫᱚ ᱩᱲᱤᱭᱟᱹ ᱜᱤᱫᱽᱨᱟᱹ ᱠᱟᱱᱟ ᱠᱚ, ᱥᱤᱯᱩᱱ ᱪᱤᱱᱴᱩ ᱠᱚ ᱱᱚᱰᱮ᱾ ᱛᱚ ᱩᱱᱠᱩ ᱥᱟᱞᱟᱜ ᱜᱮ ᱱᱟᱜ ᱵᱟᱨᱛᱷᱰᱮ ᱥᱮᱞᱤᱵᱨᱮᱥᱚᱱ ᱨᱮᱭᱟᱜ ᱯᱞᱟᱱ ᱢᱮᱱᱟᱜᱼᱟ᱾ ᱛᱚ ᱩᱱᱠᱩ ᱜᱮ ᱱᱟᱜ ᱤᱧ ᱛᱟᱺᱜᱤ ᱟᱠᱟᱫ ᱠᱚᱣᱟ, ᱩᱱᱠᱩ ᱦᱮᱡ ᱠᱟᱛᱮ ᱱᱟᱜ ᱠᱚ ᱤᱫᱤᱭᱤᱧᱟ᱾ ᱛᱟᱨᱯᱚᱨᱮ ᱟᱞᱮ ᱱᱟᱦᱟᱜ ᱯᱞᱟᱱ ᱟᱞᱮ ᱱᱟᱦᱟᱜ ᱵᱟᱨᱛᱷᱰᱮ ᱥᱮᱞᱤᱵᱨᱮᱥᱚᱱ ᱨᱮ᱾ ᱟᱨ ᱥᱮᱛᱟᱜ ᱡᱟᱦᱟᱸ ᱚᱱᱩᱯᱚᱢᱟ ᱴᱷᱮᱱᱤᱧ ᱡᱚᱢ ᱞᱮᱜᱼᱟ ᱫᱟᱠᱟ, ᱤᱱᱟᱹᱜᱮ᱾ ᱟᱨ ᱦᱚᱨ ᱜᱚᱴᱟ ᱪᱮᱫ ᱦᱚᱸ ᱵᱟᱹᱧ ᱡᱚᱢ ᱞᱮᱜᱼᱟ᱾ ᱟᱨ ᱜᱟᱹᱰᱤ ᱣᱮᱴ ᱣᱮᱴ ᱛᱮ ᱛᱟᱺᱜᱤ ᱛᱟᱺᱜᱤ ᱛᱤᱧ ᱦᱮᱡ ᱮᱱᱟ᱾ ᱟᱨ ᱵᱟᱦᱨᱮ ᱡᱚᱢᱟᱜ ᱤᱧ ᱚᱞᱢᱳᱥᱴ ᱴᱟᱭᱤᱢ ᱵᱟᱹᱧ ᱡᱚᱢᱟ, ᱥᱱᱮᱠᱥ ᱠᱚ ᱩᱱᱟᱹᱜ ᱵᱟᱹᱧ ᱠᱩᱥᱤᱭᱟᱜᱼᱟ᱾ ᱛᱚ ᱱᱤᱛᱚᱝ ᱨᱮᱸᱜᱮᱡ ᱤᱧ ᱠᱟᱱᱟ, ᱱᱤᱛᱚᱝ ᱦᱩᱱᱟᱹᱝ ᱤᱧ ᱡᱚᱢᱟ ᱥᱮᱱ ᱠᱟᱛᱮ᱾ ᱚᱸᱰᱮ ᱯᱤᱡᱡᱟ ᱠᱚ ᱢᱮᱱᱟᱜᱼᱟ ᱡᱮ, ᱵᱟᱴ ᱵᱟᱨᱭᱟ ᱵᱮᱜᱽ ᱛᱤᱧ ᱢᱮᱱᱟᱜᱼᱟ᱾ ᱪᱮᱫ ᱞᱮᱠᱟᱨᱮ ᱚᱱᱟ ᱪᱚᱴ ᱤᱧ ᱥᱮᱱᱚᱜᱼᱟ ᱪᱮ ᱞᱟᱛᱟᱨ ᱨᱮ ᱚᱠᱟᱨᱤᱧ ᱥᱮᱱᱚᱜᱼᱟ, ᱯᱩᱨᱟᱹ ᱦᱟᱞᱚᱛ ᱠᱷᱟᱨᱟᱯ ᱪᱟᱵᱟ ᱟᱠᱟᱱᱟ ᱱᱤᱛᱚᱝ᱾ ᱛᱚ ᱧᱮᱞᱮᱫ ᱟᱹᱧ ᱟᱨ ᱩᱱᱠᱩ ᱡᱚᱴᱟᱧ ᱛᱟᱺᱜᱤ ᱟᱠᱟᱫ ᱠᱚᱣᱟ, ᱟᱨ ᱤᱧ ᱥᱮᱱ ᱞᱮᱱᱠᱷᱟᱱ ᱤᱧᱟᱹᱜ ᱡᱟᱱᱟᱢ ᱢᱟᱦᱟ ᱥᱮᱞᱤᱵᱨᱮᱥᱚᱱ ᱨᱮᱭᱟᱜ ᱯᱞᱟᱱ ᱦᱚᱸ ᱱᱟᱜ ᱞᱮ ᱠᱚᱨᱟᱣᱟ ᱱᱟᱜ, ᱪᱮᱫ ᱞᱮᱠᱟ ᱪᱮᱫ ᱵᱟᱝᱟ᱾ ᱪᱮᱫᱟᱜ ᱥᱮ ᱟᱯᱷᱨᱤᱠᱟ ᱨᱮ ᱢᱤᱱᱟᱹᱧᱟ, ᱤᱱᱰᱤᱭᱟ ᱨᱤᱧ ᱛᱟᱦᱮᱸ ᱠᱚᱜ ᱠᱷᱟᱱ ᱩᱨᱢᱤᱞᱟ ᱛᱟᱠᱚ ᱢᱮᱱᱟᱜ ᱠᱚᱣᱟ, ᱤᱭᱟᱹ ᱛᱟᱠᱚ ᱠᱚ ᱢᱮᱱᱟᱜ ᱠᱚᱣᱟ, ᱠᱟᱨᱚᱱ ᱛᱟᱠᱚ ᱠᱚ, ᱩᱱᱠᱩ ᱦᱩᱱᱟᱹᱝ ᱠᱚ ᱯᱞᱟᱱ ᱠᱮᱭᱟ, ᱥᱩᱱᱤᱞ ᱛᱟᱠᱚ ᱠᱚ᱾ ᱢᱮᱱᱠᱷᱟᱱ ᱱᱤᱭᱟᱹ ᱫᱷᱟᱣ ᱫᱚ ᱵᱟᱦᱨᱮ ᱨᱮ ᱢᱤᱱᱟᱹᱧᱟ, ᱛᱚ ᱵᱟᱦᱨᱮ ᱜᱤᱫᱽᱨᱟᱹ ᱥᱟᱞᱟᱜ ᱱᱟᱜ ᱥᱮᱞᱤᱵᱨᱮᱥᱚᱱ ᱨᱮᱭᱟᱜ ᱯᱞᱟᱱ ᱢᱮᱱᱟᱜᱼᱟ᱾ ᱦᱟᱞᱟᱸᱠᱤ ᱯᱞᱟᱱ ᱱᱚᱝᱠᱟ ᱛᱟᱦᱮᱸ ᱞᱮᱱᱟ ᱠᱤ ᱠᱟᱢᱯᱟᱞᱟᱧ ᱥᱮᱱ ᱠᱚᱜᱼᱟ, ᱦᱟᱱᱥ ᱛᱟᱠᱚ ᱥᱟᱞᱟᱜ ᱫᱚ ᱟᱨ ᱠᱟᱹᱴᱤᱡ ᱤᱧ ᱠᱞᱳᱡᱟ, ᱛᱚ ᱚᱸᱰᱮ ᱯᱞᱟᱱ ᱞᱮᱜᱼᱟ ᱞᱮ, ᱢᱮᱱᱠᱷᱟᱱ ᱵᱷᱤᱡᱟ ᱵᱟᱭ ᱦᱮᱡ ᱞᱮᱱᱟ, ᱡᱟᱦᱟᱸ ᱞᱮᱠᱟ ᱞᱟᱥᱴ ᱴᱟᱭᱤᱢ ᱤᱧ ᱞᱟᱹᱭ ᱞᱮᱜᱼᱟ, ᱚᱱᱟ ᱠᱷᱟᱹᱛᱤᱨ ᱠᱟᱢᱯᱟᱞᱟ ᱵᱟᱹᱧ ᱥᱮᱴᱮᱨ ᱞᱮᱱᱟ᱾ ᱜᱟᱯᱟ ᱵᱟᱝᱟ ᱢᱮᱭᱟᱝ ᱠᱚ ᱥᱮᱫ ᱤᱧ ᱚᱰᱚᱠᱚᱜᱼᱟ ᱱᱟᱜ᱾ ᱛᱚ ᱚᱱᱟᱜᱮ ᱛᱟᱺᱜᱤ ᱟᱠᱟᱫ ᱠᱤᱱᱟᱹᱧ, ᱡᱚᱴᱟᱣ ᱦᱮᱡ ᱞᱮᱱ ᱜᱮᱠᱚ, ᱛᱟᱨᱯᱚᱨᱮ ᱱᱟᱜ ᱤᱧ ᱥᱮᱱᱚᱜᱼᱟ ᱱᱚᱸᱰᱮ ᱠᱷᱚᱱ᱾ ᱱᱚᱣᱟ ᱵᱷᱤᱰᱤᱭᱳ ᱱᱚᱸᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ, ᱦᱤᱨᱞᱟᱹ ᱢᱟᱨᱟᱝ ᱵᱩᱨᱩ, ᱵᱟᱭ᱾